ᱥᱟᱱᱟᱢ ᱠᱚᱜᱮ ᱡᱚᱦᱟᱨ, ᱤᱧ ᱜᱮ ᱥᱩᱥᱤᱨᱤᱛᱟ ᱢᱩᱨᱢᱩ᱾ ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧ ᱵᱷᱤᱰᱤᱭᱳ ᱵᱚ ᱮᱛᱚᱦᱚᱵ ᱞᱮᱜᱮ᱾ ᱵᱷᱤᱰᱤᱭᱳ ᱨᱮ ᱛᱚᱸᱜᱮ ᱛᱟᱦᱮᱱ ᱯᱮ᱾ ᱩᱱᱟᱹᱜ ᱥᱟᱺᱜᱤᱧ ᱨᱮ ᱢᱮᱱᱟᱜ ᱠᱚᱫᱚ᱾ ᱦᱮᱞᱳ, ᱢᱟᱢᱟ ᱫᱤᱫᱤ᱾ ᱢᱟᱢᱟ ᱫᱤᱫᱤ᱾ ᱦᱮᱡ ᱞᱮᱱᱟ ᱥᱮ ᱪᱮᱛᱟ? ᱦᱮᱸ? ᱦᱮᱡ ᱞᱮᱱᱟ ᱥᱮ ᱪᱮᱛᱟ? ᱦᱮᱸ? ᱦᱮᱸ? ᱨᱟᱱᱤ ᱵᱞᱚᱜ᱾ ᱚᱱᱟ ᱛᱮᱜᱮ ᱱᱚᱣᱟ ᱠᱷᱟᱴᱚ ᱡᱚᱛᱟ ᱢᱟ ᱵᱟᱠᱚ ᱦᱚᱨᱚᱜ᱾ ᱨᱩᱦᱚ, ᱨᱩᱦᱚ, ᱨᱩᱦᱚ᱾ ᱦᱚᱞᱟ ᱟᱞᱮ ᱞᱮ ᱫᱟᱜ ᱟᱠᱟᱫᱼᱟ, ᱥᱚᱠᱛᱚ ᱠᱚ ᱚᱰᱚᱠᱚᱜ ᱠᱟᱱᱟ᱾ ᱦᱮᱸ᱾ ᱵᱮᱥ, ᱚᱠᱚᱭ ᱱᱚᱰᱮ? ᱢᱟᱢᱟ ᱫᱤᱫᱤ ᱠᱚ ᱯᱟᱲᱟᱣ ᱠᱚ ᱢᱮ ᱱᱟᱦᱟᱜ ᱱᱚᱣᱟ ᱡᱟᱸᱜᱟ ᱨᱮ᱾ ᱢᱟᱢᱟ ᱜᱮ ᱟᱹᱜᱩ ᱛᱮ ᱡᱩᱞ ᱪᱚ ᱠᱚ ᱪᱟᱞ᱾ ᱱᱮ, ᱟᱭᱳ ᱠᱚ ᱫᱮ᱾ ᱢᱤᱫ ᱦᱚᱲ ᱢᱟ ᱮᱠᱞᱟ ᱜᱮ ᱦᱮᱡ ᱟᱠᱟᱱ ᱫᱚ, ᱠᱟᱛᱷᱟ ᱪᱮᱫ? ᱫᱮ᱾ ᱢᱟ, ᱮᱠ ᱵᱚᱥ ᱢᱟ᱾ ᱮᱠ ᱵᱚᱥ᱾ ᱦᱳᱭ᱾ ପଇସା କେତେ ଉଡ଼ି ଯାଉଛି। ପଇସା ଉଡ଼ି ଯାଉଛି। ᱚᱠᱟᱭᱮᱱᱟ? ᱨᱟᱠᱟᱵ ᱦᱤᱡᱩᱜ ᱢᱮ᱾ ᱪᱚᱞᱚ ᱡᱮ ᱮᱴᱟ᱾ ᱢᱟ ᱜᱳ, ᱢᱟ ᱜᱳ, ᱫᱚᱢᱮ᱾ ᱮᱭ ᱴᱷᱚᱠᱟ᱾ ᱢᱟ ᱜᱳ, ᱢᱟ ᱜᱳ᱾ ᱟᱞᱮ ᱥᱮᱫ ᱫᱚ ᱫᱟᱜ ᱟᱠᱟᱫ ᱫᱚ᱾ ᱠᱟᱴᱠᱚᱢ ᱠᱚᱦᱚᱸ ᱠᱚ ᱚᱰᱚᱠᱚᱜ ᱠᱟᱱ ᱜᱮᱭᱟ᱾ ᱮᱭ᱾ ᱟᱹᱵᱤᱱ ᱵᱤᱱ ᱤᱫᱤᱭᱟ ᱫᱟᱜ ᱫᱚ? ᱦᱳᱭ ᱛᱚᱵᱮ᱾ ᱫᱟᱹᱭ ᱢᱤᱫᱴᱟᱝ᱾ ᱦᱳᱭ᱾ ᱮᱢᱟ, ᱱᱚᱣᱟ ᱛᱮᱢ ᱥᱟᱵ ᱢᱮᱥᱮ᱾ ᱱᱚᱛᱮ ᱨᱮ ᱦᱚᱯᱚᱱ ᱠᱩᱲᱤ ᱡᱟᱶᱟᱭ ᱟᱨ ᱦᱚᱯᱚᱱ ᱠᱩᱲᱤ ᱟᱨ ᱤᱧ ᱟᱭᱳ ᱠᱚ, ᱱᱚᱛᱮ ᱨᱮ ᱦᱚᱯᱚᱱ ᱟᱭᱳ ᱠᱚ, ᱦᱟᱡᱵᱮᱱᱰ ᱠᱚ᱾ ᱟᱭᱟᱜ ᱯᱷᱳᱴᱳ ᱠᱮᱯᱪᱟᱨ᱾ ᱯᱷᱳᱴᱳ ᱠᱚᱫᱚ ᱵᱟᱝ, ᱵᱷᱤᱰᱤᱭᱳ᱾ ᱟᱫᱚ ᱵᱞᱚᱜ ᱵᱷᱤᱰᱤᱭᱳ ᱨᱤᱧ ᱟᱲᱟᱜ ᱞᱮᱫᱚ᱾ ᱱᱮ, ᱥᱟᱵ ᱞᱮᱢ ᱟᱫᱚ᱾ ᱱᱮ, ᱵᱟᱨᱭᱟ᱾ ᱵᱟᱨ ᱛᱤ ᱛᱮ ᱵᱟᱨᱭᱟ ᱥᱟᱵ᱾ ᱱᱚᱰᱮ ᱯᱩᱨᱟᱹ ᱠᱟᱴᱠᱚᱢ᱾ ᱯᱩᱭᱥᱟᱹ ᱫᱚ ᱚᱠᱟᱨᱮ? ᱯᱩᱭᱥᱟᱹ ᱫᱚ ᱡᱟᱦᱟᱸᱭ ᱜᱮ ᱧᱟᱢ ᱫᱟᱲᱮᱭᱟᱜ ᱠᱟᱱᱟ᱾ ᱱᱚᱣᱟ ᱯᱩᱭᱥᱟᱹ ᱧᱟᱢ ᱢᱮ ᱟᱯᱮ ᱪᱷᱟᱛᱟ᱾ ᱦᱮᱸ, ᱢᱟ, 10 ᱴᱟᱠᱟ ᱛᱮ ᱥᱟᱱᱛᱤ ᱟᱭ᱾ ᱥᱟᱱᱛᱤ ᱫᱚ ᱟᱫᱚ 200 ᱴᱟᱠᱟ ᱡᱤᱱᱤᱥ ᱠᱷᱟᱱ 10 ᱴᱟᱠᱟ ᱛᱮ ᱥᱟᱱᱛᱤ ᱟᱭ᱾ देख मामा, तेरे लिए लेके आए बड़े पापा मुझे। ले लो। पकड़ो। ᱟᱭᱢᱟ ᱯᱩᱭᱥᱟᱹ ᱢᱮᱱᱟᱜ ᱠᱷᱟᱱ ᱫᱚ ᱤᱧ ᱫᱚ ᱵᱟᱹᱱᱩᱜ᱾ ᱦᱮᱸ, ᱛᱟᱦᱞᱮ ᱟᱭᱟᱜ ᱯᱩᱭᱥᱟᱹ ᱫᱚ ᱵᱟᱝ᱾ ᱤᱧᱟᱹᱜ ᱦᱚᱸ ᱯᱩᱭᱥᱟᱹ ᱵᱟᱹᱱᱩᱜ᱾ ᱦᱳᱭ, ᱦᱳᱭ᱾ ᱫᱮ, ᱮᱢᱟ ᱢᱮ 20 ᱴᱟᱠᱟ᱾ ᱨᱟᱠᱟ ᱠᱮᱫᱮ ᱠᱤᱱ, ᱤᱧ ᱫᱚ ᱱᱟᱯᱟᱭ ᱤᱧ ᱦᱳᱭ, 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 ᱦᱳᱭ᱾ ᱢᱟᱥᱴᱟᱨ ᱫᱚ ᱱᱚᱝᱠᱟ ᱜᱮᱠᱚ ᱠᱚᱧᱡᱩᱥᱟ᱾ ᱟᱨ ᱢᱟᱹᱢᱤ ᱫᱚ ᱵᱟᱯᱮ ᱠᱟᱴᱠᱚᱢ ᱞᱮᱫᱮᱭᱟ? ᱢᱟᱹᱢᱤ᱾ ᱟᱹᱰᱤ ᱢᱟᱹᱨᱰᱤ ᱞᱮᱠᱟᱢ ᱧᱮᱞᱚᱜ ᱠᱟᱱᱟ᱾ ᱦᱳᱭ ᱫᱟ᱾ तेरे मामा को इसमें लिखा। ᱱᱚᱜᱼᱚᱭ ᱜᱚ, ᱱᱚᱜᱼᱚᱭ ᱛᱚ ᱤᱧ ᱥᱟᱵ ᱟᱠᱟᱫ ᱛᱟᱦᱮᱸᱫ᱾ ᱚᱱᱟ ᱫᱚ ᱥᱩᱠᱟᱱᱛᱤ ᱠᱟᱱᱟ, ᱵᱟᱹᱧ ᱞᱟᱹᱭ ᱵᱟᱲᱟᱭ ᱠᱟᱱᱟ᱾ अरे वो पकड़ रहा है इधर। ᱵᱟᱭ ᱤᱭᱟᱹᱜ ᱠᱟᱱᱟ᱾ ᱦᱳᱭ᱾ ᱪᱤᱠᱟ ᱥᱟᱵ ᱟᱠᱟᱫᱮᱭᱟ ᱚᱱᱠᱟ ᱚᱨ ᱤᱭᱟᱹ᱾ ᱞᱟᱸᱫᱟᱭ ᱢᱮ, ᱮᱱᱟᱝ ᱠᱷᱚᱱᱮᱢ ᱨᱟᱜ ᱜᱮᱭᱟ, ᱢᱮᱱᱟ, ᱰᱮᱨᱤᱜ ᱠᱟᱱᱟ ᱞᱮ, ᱰᱮᱨᱤᱜ ᱠᱟᱱᱟ ᱞᱮ᱾ ᱦᱟᱸᱰᱮ ᱵᱚᱱ ᱛᱤᱱᱟᱹᱜ ᱢᱚᱡᱟ, ᱠᱷᱟᱹᱞᱤ ᱮᱱᱮᱡ ᱡᱚᱝ ᱯᱮ, ᱥᱮᱨᱮᱧ ᱠᱟᱛᱮ ᱯᱷᱳᱴᱳ ᱵᱟᱲᱟᱜ ᱯᱮ᱾ ᱮᱭ ᱥᱩᱠᱟᱱ, ᱱᱟᱛᱮ, ᱱᱟᱛᱮ ᱦᱤᱡᱩᱜ ᱢᱮ᱾ ᱪᱮᱫ ᱮᱢ ᱠᱚᱭᱚᱜ ᱟᱠᱟᱱ ᱫᱚ? ᱮ ᱵᱟᱹᱵᱩ, ᱟᱯᱮ ᱱᱚᱛᱮ ᱨᱮ ᱫᱟᱜ ᱡᱟᱹᱲᱤᱭᱮᱜᱼᱟᱭ᱾ ᱫᱟᱜ ᱠᱚ ᱤᱫᱤ ᱛᱟᱨᱟᱭ ᱯᱮ, ᱫᱟᱜ᱾ ᱟᱨ ᱴᱨᱟᱠᱴᱚᱨ ᱠᱚ ᱵᱟᱝᱠᱷᱟᱱ ᱦᱟᱸᱜ ᱤᱫᱤ ᱯᱮ᱾ ᱮᱭ, ᱠᱟᱦᱤ ᱡᱟᱣᱪᱚ? ᱟᱨ ᱵᱟᱨᱭᱟ ᱵᱟᱦᱟ ᱢᱮᱱᱟᱜ ᱠᱤᱱᱟ᱾ चलो, रानी बेटी आजा, रानी बेटी चलो, चलो, रानी बेटी चलो, चलो। ओए, ए, बता, ए, चलो, चलो। Hello guys, hello, hello, hello. Welcome to my vlog. हेलो, हेलो गाइस। ये है रानी। हाँ, ᱠᱟᱹᱴᱤᱡ ᱠᱟᱹᱴᱤᱡ᱾ ये रानी। ᱦᱟᱭ᱾ ᱱᱚᱜᱼᱚ ᱱᱚᱝᱠᱟ ᱪᱟᱞᱟᱣ ᱦᱩᱭᱩᱜ ᱠᱟᱱᱟ᱾ ᱟᱨ ᱡᱚᱢᱥᱤᱢ ᱡᱚᱢ ᱱᱟᱦᱟᱜ ᱜᱚᱰᱟ ᱛᱮ, ᱟᱨ ᱯᱮᱲᱟ ᱠᱚ ᱥᱟᱱᱟᱢ ᱞᱮ ᱪᱟᱞᱟᱜ ᱠᱟᱱᱟ᱾ ᱟᱨ ᱱᱚᱜᱼᱚᱭ ᱧᱮᱞᱮᱫ ᱞᱮᱜᱮᱭᱟ ᱯᱮ, ᱫᱟᱜ ᱴᱷᱤᱞᱤ ᱠᱚᱞᱮ ᱫᱤᱯᱤᱞ ᱟᱠᱟᱫ᱾ ᱟᱞᱮ ᱢᱟ ᱴᱷᱤᱞᱤ ᱞᱮᱠᱟ ᱢᱟ ᱵᱟᱞᱮ ᱧᱮᱞᱮᱫ᱾ ᱟᱹᱰᱤ ᱡᱳᱨ ᱜᱟᱱ ᱜᱮᱭᱟ᱾ ᱫᱮᱞᱟ ᱵᱚᱱ ᱵᱟᱹᱵᱩ᱾ ᱤᱭᱟᱹ ᱫᱚ ᱵᱟᱭ ᱧᱟᱢᱚᱜ ᱠᱟᱱᱟ, ᱤᱭᱟᱹ ᱫᱩᱲᱩᱵ ᱟᱫᱚ᱾ ᱟᱵᱚ ᱪᱮᱱᱮᱞ ᱡᱟᱦᱟᱸ ᱨᱮᱵᱚᱱ ᱛᱟᱦᱮᱸ ᱠᱟᱱᱟ, ᱱᱚᱜᱼᱚ ᱱᱚᱝᱠᱟ ᱜᱚᱴᱟ ᱜᱚᱰᱟᱭ ᱠᱚ ᱡᱟᱣᱨᱟ ᱟᱠᱟᱱ ᱛᱟᱵᱚᱱᱟ ᱱᱟᱦᱟᱜ, ᱱᱚᱜᱼᱚ ᱱᱚᱝᱠᱟ ᱜᱚᱴᱟ ᱜᱮ᱾ ᱟᱨ ᱟᱵᱚᱨᱮᱱ ᱫᱚ ᱱᱚᱣᱟ ᱱᱚᱛᱮ ᱨᱮ ᱟᱨ ᱱᱚᱜᱼᱚ ᱱᱚᱝᱠᱟ ᱡᱟᱣᱨᱟ ᱦᱩᱭ ᱠᱟᱱᱟ᱾ ᱟᱨ ᱫᱟᱹᱭ ᱛᱟᱠᱚ ᱫᱚᱠᱚ ᱫᱩᱲᱩᱵ ᱟᱠᱟᱱᱟ ᱛᱟᱵᱚ᱾ ᱟᱨ ᱱᱚᱛᱮ ᱨᱮ ᱛᱟᱵᱚ ᱫᱟᱠᱟ ᱠᱚ ᱯᱩᱨᱟᱹ ᱟᱹᱜᱩ ᱨᱮᱰᱤ ᱠᱟᱱᱟ᱾ ᱟᱨ ᱤᱧ ᱛᱤᱧᱟᱹᱜ ᱱᱩᱭ ᱛᱟᱨᱟᱝ᱾ ᱤᱧ ᱛᱤᱱ ᱡᱚᱠᱷᱚᱱᱤᱧ ᱡᱚᱢᱟ, ᱩᱱ ᱡᱚᱠᱷᱚᱱ᱾ ᱤᱧ ᱛᱤᱧᱟᱹᱜ ᱵᱟᱭ ᱵᱷᱤᱰᱤᱭᱳ ᱦᱚᱪᱚ ᱟᱞᱮ ᱠᱟᱱᱟ, ᱧᱮᱞ ᱫᱟᱲᱮᱭᱟᱜ ᱠᱟᱱᱟ᱾ ᱦᱟᱱᱮ ᱦᱟᱱᱛᱮ ᱨᱮ, ᱦᱟᱱᱮ ᱦᱟᱱᱮ᱾ ᱮ ᱢᱟ, ᱥᱤᱱᱩ ᱛᱤᱧ ᱚᱠᱟᱨᱮ ᱫᱩᱲᱩᱵ ᱮᱱᱟᱭ? ଜାଗା ନାଇଁ ହେଲା, ସେଇଠି ଛିଡ଼ା ହେଇଛି ସିଏ। ᱟᱞᱮ ᱫᱚ ᱟᱜᱚ ᱢᱮ᱾ ᱤᱱᱟᱹ ᱟᱯᱮ ᱛᱩᱞᱩᱡ ᱯᱮ ᱡᱚᱢ ᱦᱩᱭ ᱞᱮᱠᱷᱟᱱ ᱛᱟᱭᱱᱚᱢ ᱛᱮᱵᱚ ᱜᱟᱱᱟ᱾ ᱨᱮ ᱫᱟᱠᱟ ᱠᱚ ᱡᱚᱢᱮᱜᱼᱟ ᱠᱚ ᱛᱟᱵᱚᱱ᱾ ᱵᱟᱨ ᱵᱟᱨ ᱠᱚᱢᱮᱱᱴ ᱯᱟᱦᱴᱟ ᱠᱷᱚᱱ ᱞᱟᱹᱭᱚᱜ ᱠᱟᱱᱟ, ᱯᱩᱨᱟᱹ ᱫᱟᱠᱟ ᱟᱞᱮ ᱨᱮᱱ ᱯᱮᱲᱟ ᱠᱚ ᱯᱩᱨᱟᱹ ᱛᱮᱧᱟᱝ ᱮᱢᱚᱜ ᱠᱟᱱᱟ᱾ ᱚᱱᱠᱟ ᱠᱚ ᱡᱚᱢᱮᱜᱼᱟ᱾ ᱱᱚᱛᱮ ᱪᱮᱫ ᱮᱢ ᱢᱮᱱ ᱧᱚᱜᱟ? ᱦᱮᱸ᱾ ᱯᱩᱨᱟᱹ ᱱᱚᱰᱮ ᱫᱟᱠᱟ ᱠᱚ ᱡᱚᱢ ᱪᱷᱩᱴᱟᱹᱣ ᱠᱟᱛᱮ᱾ ᱱᱚᱜᱼᱚ ᱱᱚᱝᱠᱟ ᱛᱟᱵᱚ ᱡᱟᱣᱨᱟ ᱟᱠᱟᱱᱟ ᱠᱚ᱾ ᱫᱟᱜ ᱜᱮ ᱱᱟᱦᱟᱜ ᱛᱟᱵᱚ ᱛᱤᱱᱟᱹᱜ ᱮ ᱦᱚᱨᱚᱵᱚᱨᱚᱭᱮᱫ ᱵᱚᱱᱟ, ᱱᱟᱯᱟᱭ ᱜᱮ ᱱᱟᱦᱟᱜ᱾ ᱱᱤᱛᱚᱜ ᱢᱟ ᱢᱤᱫ ᱵᱟᱨᱮ ᱧᱩᱨᱮᱫ ᱛᱟᱵᱚ᱾ ᱱᱚᱜᱼᱚ ᱱᱚᱝᱠᱟ ᱫᱟᱠᱟ ᱠᱚ ᱮᱢ ᱦᱩᱭᱩᱜ ᱠᱟᱱᱟ ᱟᱨ ᱪᱟᱹᱞᱩ ᱟᱠᱟᱱᱟ ᱱᱟᱦᱟᱜ ᱵᱷᱤᱲ ᱵᱷᱟᱲ ᱨᱮ᱾ ᱟᱫᱷᱟ ᱥᱩᱫᱷᱟᱹ ᱫᱚ ᱱᱟᱦᱟᱜ ᱞᱮ ᱡᱚᱢ ᱪᱟᱵᱟ ᱟᱠᱟᱫ, ᱫᱟᱜ ᱜᱮ ᱱᱟᱦᱟᱜ ᱪᱮᱫ ᱞᱮᱠᱟᱭ ᱦᱚᱭᱨᱟᱱᱮᱫ ᱞᱮᱭᱟ ᱪᱚ ᱱᱟᱦᱟᱜ, ᱱᱟᱯᱟᱭ ᱜᱮ ᱟᱞᱚᱭ ᱫᱟᱜ ᱦᱟᱛᱟᱲ ᱢᱟ ᱪᱟᱸᱫᱚ ᱵᱚᱸᱜᱟ᱾ ᱪᱚᱞᱚ ᱪᱷᱩᱴᱟᱹᱣ ᱨᱮᱜᱮ᱾ ᱦᱳᱭ, ᱦᱟᱱᱛᱮ ᱱᱟᱛᱮ ᱥᱟᱢᱟᱝ ᱥᱮᱫ᱾ ᱢᱟᱲᱟᱝ ᱥᱮᱫ, ᱢᱟᱲᱟᱝ ᱥᱮᱫ᱾ ᱫᱟᱫᱟ ᱛᱟᱠᱚ ᱱᱟᱦᱟᱜ ᱠᱚ ᱡᱚᱢᱮᱫ ᱛᱟᱵᱚᱣᱟ᱾ ᱦᱳᱭ, ᱱᱚᱣᱟ ᱠᱚ ᱫᱮᱠᱷᱟᱣ ᱢᱮ᱾ ᱦᱳᱭ, ᱱᱚᱣᱟ ᱞᱟᱹᱭ ᱯᱮ᱾ ᱱᱚᱣᱟ ᱱᱟ ᱢᱟᱹᱨᱤᱪ᱾ ᱦᱚᱸ᱾ ᱵᱮᱴᱟ ᱱᱚᱛᱮ ᱨᱮ ᱡᱚᱢ ᱪᱟᱹᱞᱩ ᱟᱠᱟᱫ᱾ ᱦᱮᱸ, ᱵᱟᱴᱟ? ᱦᱳᱭ, ᱦᱳᱭ᱾ ᱪᱮᱫ ᱞᱮᱠᱟ ᱵᱩᱡᱷᱟᱹᱜ ᱠᱟᱱᱟ? ᱵᱷᱤᱲ ᱵᱷᱟᱲ ᱠᱚ ᱵᱩᱡᱷᱟᱹᱜ ᱠᱟᱱᱟ ᱪᱮ ᱵᱟᱝ? ᱵᱷᱤᱲ ᱵᱷᱟᱲ ᱜᱮ, ᱴᱷᱤᱠ ᱜᱮᱭᱟ, ᱵᱷᱤᱲ ᱵᱷᱟᱲ ᱜᱮ᱾ ᱚ᱾ ᱟᱨ ᱱᱚᱛᱮ ᱨᱮ ᱵᱮᱴᱟ ᱛᱟᱹᱠᱤᱱ ᱡᱚᱢ ᱪᱟᱹᱞᱩ ᱟᱠᱟᱱᱟ ᱱᱚᱜᱼᱚᱭ᱾ ᱨᱟᱹᱥᱠᱟᱹ ᱜᱮ ᱵᱩᱡᱷᱟᱹᱜ ᱠᱟᱱᱟ ᱪᱮ? ᱟᱹᱰᱤ ᱨᱟᱹᱥᱠᱟᱹ᱾ ᱟᱫᱚ ᱚᱱᱮ ᱱᱟᱦᱟᱜ ᱨᱟᱹᱥᱠᱟᱹ ᱜᱮ ᱵᱷᱟᱸᱜᱚᱲᱮᱫ ᱛᱟᱵᱚᱱᱟ ᱫᱟᱜ ᱜᱮ ᱱᱟᱦᱟᱜ ᱟᱫᱚ᱾ ᱦᱳᱭ᱾ ᱞᱟᱹᱭ ᱧᱚᱜ ᱢᱮ᱾ ᱦᱮᱸ, ᱦᱮᱸ᱾ ᱞᱟᱹᱭ ᱧᱚᱜ ᱢᱮ᱾ ᱡᱚᱢ ᱦᱩᱭ ᱢᱮ᱾ ᱟᱪᱪᱷᱟ, ᱴᱷᱤᱠ᱾ ᱦᱳᱭ᱾ ᱟᱨ ᱱᱚᱛᱮ ᱨᱮᱦᱚᱸ ᱛᱟᱵᱚ ᱠᱚ ᱡᱚᱢᱮᱜᱼᱟ ᱯᱮᱲᱟ ᱡᱳᱨᱥᱳᱨ ᱜᱮ᱾ ᱟᱨ ᱱᱚᱛᱮ ᱨᱮ, ᱱᱚᱛᱮ ᱨᱮ ᱡᱚᱢ ᱦᱩᱭᱮᱜᱼᱟ ᱠᱚ᱾ ᱟᱨ ᱡᱚᱢ ᱦᱚᱸ ᱪᱟᱹᱞᱩ ᱟᱠᱟᱱᱟ, ᱡᱚᱢ ᱦᱩᱭ ᱠᱮᱜᱼᱟ ᱠᱚ᱾ ᱟᱨ ᱱᱚᱛᱮ ᱨᱮ ᱠᱟᱠᱟ ᱱᱟᱦᱟᱜ ᱮ ᱛᱟᱭᱱᱚᱢ ᱟᱠᱟᱱᱟ᱾ ᱟᱢ ᱫᱚ ᱡᱤᱞ ᱫᱚ ᱵᱟᱝᱟ? ᱵᱟᱝᱟ᱾ ᱵᱟᱝᱟ? ᱱᱚᱰᱮ ᱯᱟᱛᱲᱟ ᱟᱹᱜᱩ ᱛᱚᱨᱟᱭ ᱢᱮ᱾ ᱱᱚᱝᱠᱟ ᱜᱚᱰᱟ ᱨᱮᱢᱟ ᱪᱟᱹᱞᱩ ᱟᱠᱟᱱ ᱜᱮᱭᱟ᱾ ᱱᱚᱛᱮ ᱨᱮ ᱠᱟᱠᱟ ᱛᱮᱠᱚ ᱱᱟᱦᱟᱜ ᱩᱛᱩ ᱠᱚ ᱮᱢᱚᱜ ᱠᱟᱱᱟ ᱟᱨ ᱨᱟᱥᱮ ᱠᱚ᱾ ᱱᱚᱭ ᱛᱟᱨᱟᱝ ᱛᱟᱵᱚ ᱱᱟᱦᱟᱜ ᱟᱹᱣᱨᱤ ᱪᱟᱵᱟᱜ ᱜᱮᱭᱟ᱾ ᱟᱨ ᱱᱚᱰᱮ ᱵᱮᱴᱟ ᱟᱨ ᱠᱟᱠᱟ ᱟᱨ ᱵᱮᱴᱟ ᱜᱮ᱾ ᱵᱮᱴᱟ, ᱱᱚᱣᱟ ᱫᱚ ᱪᱮᱫ ᱱᱟᱦᱟᱜ ᱯᱮ ᱡᱚᱢ ᱦᱚᱪᱚᱭᱮᱫ ᱞᱮᱭᱟ? ᱡᱚᱢ ᱥᱤᱢ᱾ ᱡᱚᱢ ᱥᱤᱢ᱾ ᱟᱫᱚ ᱚᱠᱟ ᱜᱩᱥᱴᱤ ᱨᱮᱱ ᱱᱟᱦᱟᱜ ᱯᱮ ᱡᱚᱢ ᱦᱚᱪᱚᱭᱮᱫ ᱞᱮᱭᱟ? ᱢᱟᱨᱰᱤ ᱜᱩᱥᱴᱤ᱾ ᱚ, ᱢᱟᱨᱰᱤ ᱜᱩᱥᱴᱤ ᱨᱮᱱ᱾ ᱮᱱᱠᱷᱟᱱ ᱯᱩᱨᱟᱹ ᱱᱟᱦᱟᱜ ᱯᱮ ᱡᱚᱢ ᱦᱚᱪᱚᱭᱮᱫ ᱞᱮᱭᱟ᱾ ᱢᱟᱨᱰᱤ ᱜᱩᱥᱴᱤ ᱵᱚᱝᱥᱚ ᱡᱚᱛᱚ ᱜᱮ ᱱᱟᱦᱟᱜ ᱠᱚ ᱵᱚᱸᱜᱟ ᱠᱟᱱᱟ᱾ ᱟᱨ ᱢᱤᱫ ᱵᱟᱫ ᱵᱟᱹᱠᱤ ᱫᱚ ᱵᱟᱝᱟ, ᱟᱨ ᱡᱚᱛᱚ ᱜᱮ ᱵᱚᱸᱜᱟ ᱠᱟᱛᱮ ᱱᱟᱦᱟᱜ ᱡᱚᱢ ᱱᱟᱦᱟᱜ ᱠᱚ ᱢᱮᱱᱟ, ᱯᱟᱪᱷᱮ ᱚᱲᱟᱜ ᱦᱚᱲ ᱦᱚᱸᱞᱮ ᱵᱟᱹᱜᱤ ᱟᱠᱟᱫ ᱠᱚᱣᱟ, ᱚᱲᱟᱜ ᱥᱮᱫ ᱚᱱᱟ ᱵᱚᱸᱜᱟ ᱡᱤᱞ ᱠᱟᱱᱟ, ᱵᱟᱭ ᱜᱟᱱᱚᱜᱼᱟ ᱞᱟᱹᱭ ᱟᱠᱚ᱾ ᱦᱳᱭ, ᱦᱳᱭ᱾ ᱱᱚᱣᱟ ᱫᱚ ᱯᱨᱟᱭᱤᱡᱽ ᱡᱤᱞ ᱫᱚ ᱵᱟᱝ ᱠᱟᱱᱟ, ᱦᱮᱸ ᱵᱟᱝ? ᱱᱚᱰᱮ ᱠᱚ ᱦᱤᱡᱩᱜᱼᱟ, ᱛᱟᱺᱜᱤ ᱠᱚᱢᱟ ᱟᱨᱦᱚᱸ 1 ᱜᱷᱚᱱᱴᱟ᱾ ᱡᱟᱦᱟᱸ ᱵᱟᱠᱷᱳᱞ ᱨᱮ ᱟᱯᱮ ᱠᱟᱹᱢᱤ ᱞᱟᱹᱜᱤᱫ ᱯᱮ ᱛᱟᱵᱚ ᱢᱮᱱᱟᱜ ᱯᱮᱭᱟ, ᱟᱥᱟᱢᱤ ᱠᱚ ᱠᱟᱹᱢᱤ ᱠᱟᱱᱟ, ᱡᱩᱫᱤ ᱯᱮᱲᱟ ᱠᱚᱠᱚ ᱦᱮᱡ ᱪᱟᱵᱟᱭᱮᱱᱟ, ᱮᱱᱠᱷᱟᱱ ᱚᱸᱰᱮ ᱟᱯᱮ ᱟᱯᱮᱭᱟᱜ ᱥᱟᱢᱟᱱ ᱠᱚ ᱥᱟᱵ ᱠᱟᱛᱮ